ᱟᱜᱟᱨ ᱡᱟᱦᱟᱸᱭ ᱠᱚᱲᱟ ᱠᱚ ᱡᱟᱦᱟᱸᱭ ᱠᱩᱲᱤ ᱥᱟᱶ ᱨᱚᱯᱚᱲ ᱥᱟᱶᱛᱮ ᱟᱯᱮ ᱠᱚ ᱮᱜᱮᱨᱮᱫ ᱯᱮᱭᱟ, ᱯᱷᱤᱨ ᱠᱚ ᱡᱷᱟᱜᱽᱲᱟᱭᱮᱫ ᱯᱮᱭᱟ, ᱟᱜᱟᱨ ᱠᱤ ᱟᱢ ᱱᱩᱭ ᱠᱩᱲᱤ ᱥᱟᱶ ᱪᱮᱫᱟᱜ ᱮᱢ ᱨᱚᱲ ᱠᱮᱫᱟ, ᱭᱟ ᱯᱷᱤᱨ ᱱᱩᱭ ᱠᱩᱲᱤ ᱥᱟᱶ ᱟᱢ ᱪᱮᱫᱟᱜ ᱮᱢ ᱨᱚᱯᱚᱲ ᱠᱟᱱᱟ, ᱭᱟ ᱯᱷᱤᱨ ᱩᱱᱤ ᱚᱠᱚᱭ ᱛᱟᱦᱮᱸ ᱞᱮᱱᱟ ᱟᱨ ᱟᱢᱨᱮᱱ ᱪᱤᱞᱤ ᱦᱩᱭᱩᱜ ᱠᱟᱱᱟ, ᱛᱚ ᱯᱞᱤᱡᱽ ᱚᱱᱠᱟᱱ ᱠᱚᱲᱟ ᱠᱚ ᱨᱤᱠᱩᱭᱮᱥᱴ ᱢᱮᱱᱟᱜᱼᱟ, ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱪᱮᱫᱟᱜ ᱥᱮ ᱟᱹᱰᱤ ᱢᱚᱡᱽ, ᱟᱹᱰᱤ ᱢᱳᱴᱤᱵᱷᱮᱥᱚᱱ, ᱟᱹᱰᱤ ᱱᱟᱯᱟᱭ ᱥᱮᱨᱮᱧ ᱠᱟᱱᱟ, ᱡᱟᱦᱟᱸ ᱫᱚ ᱟᱵᱚᱨᱮᱱ ᱥᱚᱵᱥᱮ ᱥᱩᱯᱟᱨ ᱥᱤᱝᱜᱟᱨ ᱥᱴᱟᱨ, ᱴᱨᱮᱱᱰᱤᱝ ᱥᱴᱟᱨ ᱡᱟᱦᱟᱸ ᱠᱚ ᱢᱮᱛᱟᱭ ᱛᱟᱵᱚᱱᱟ, ᱥᱴᱤᱯᱷᱮᱱ ᱫᱟᱫᱟᱭ ᱥᱮᱨᱮᱧ ᱠᱟᱜ ᱛᱟᱵᱚᱱᱟ᱾ ᱟᱨ ᱥᱟᱶᱛᱮ ᱞᱤᱨᱤᱠᱥ ᱡᱟᱦᱟᱸᱭ ᱥᱮᱨᱮᱧ ᱚᱞᱮᱫ ᱛᱟᱵᱚᱱ ᱠᱚ ᱥᱮᱰ ᱵᱚᱭ ᱟᱨ ᱥᱮᱨᱮᱧ ᱥᱟᱶ ᱡᱟᱦᱟᱸᱭ ᱠᱤᱱ ᱵᱮᱱᱟᱣ ᱠᱟᱫ ᱛᱟᱵᱚᱱᱟ ᱥᱴᱤᱯᱷᱮᱱ ᱫᱟᱫᱟ ᱟᱨ ᱯᱨᱤᱛᱚᱥ ᱢᱩᱨᱢᱩ ᱫᱟᱫᱟ᱾ ᱛᱚ ᱵᱩᱡᱷᱟᱹᱣ ᱯᱮ ᱛᱤᱱᱟᱹᱜ ᱢᱳᱴᱤᱵᱷᱮᱥᱚᱱ, ᱛᱤᱱᱟᱹᱜ ᱨᱳᱢᱟᱱᱴᱤᱠ, ᱛᱤᱱᱟᱹᱜ ᱵᱟᱹᱲᱦᱤᱭᱟ ᱟᱲᱟᱝ ᱨᱮ ᱢᱮᱱᱟᱜᱼᱟ ᱱᱤᱭᱟᱹ ᱵᱷᱤᱰᱤᱭᱳ᱾ ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱜ ᱯᱮ ᱠᱷᱮᱨ ᱱᱤᱭᱟᱹ ᱵᱷᱤᱰᱤᱭᱳ ᱠᱟᱱ ᱨᱮ ᱛᱤᱱᱟᱹᱜ ᱨᱳᱢᱟᱱᱴᱤᱠ ᱟᱲᱟᱝ ᱨᱮᱱᱟᱜ ᱵᱷᱤᱰᱤᱭᱳ ᱠᱟᱱᱟ᱾ ᱳᱠᱮ᱾ ᱠᱟᱛᱷᱟ ᱠᱟᱛᱷᱟ ᱛᱮᱞᱟᱝ ᱧᱟᱯᱟᱢ ᱞᱮᱱᱟ ᱠᱟᱨᱟᱢ ᱰᱟᱹᱨ, ᱱᱟᱥᱮ ᱠᱟᱛᱷᱟ ᱛᱮᱠᱚ ᱵᱟᱯᱟ ᱠᱮᱫᱞᱟᱝ᱾ ᱟᱢᱨᱮᱱ ᱟᱭᱳ ᱵᱟᱵᱟ ᱪᱮᱫ ᱪᱚ ᱵᱟᱠᱚ ᱠᱩᱥᱤ ᱞᱮᱱᱟ ᱠᱟᱨᱟᱢ ᱰᱟᱹᱨ, ᱱᱟᱥᱮ ᱠᱟᱛᱷᱟ ᱛᱮᱠᱚ ᱵᱟᱯᱟ ᱠᱮᱫᱞᱟᱝ᱾